ᱥᱤᱨᱟᱝ ᱰᱤᱥᱴᱨᱤᱠᱴ ᱯᱚᱪᱷᱤᱢ ᱜᱟᱞᱟᱨᱡᱷᱚᱞᱟ UPPL ᱠᱷᱚᱱ ᱡᱚᱭᱮᱱᱤᱝ ᱠᱟᱹᱢᱤᱦᱚᱨᱟ ᱛᱟᱦᱮᱸ ᱠᱟᱱᱟ᱾ ᱠᱳᱠᱨᱟᱡᱷᱟᱨ ᱡᱤᱞᱟ ᱨᱮᱱ ᱢᱟᱨᱟᱝ ᱯᱮᱲᱟ ᱞᱮᱠᱟᱛᱮ ᱛᱟᱦᱮᱸ ᱠᱟᱱᱟ ᱣᱤᱞᱥᱚᱱ ᱦᱟᱸᱥᱫᱟ, BTREM ᱥᱮᱞᱮᱫ ᱨᱮ ᱛᱟᱦᱮᱸ ᱠᱟᱱᱟ ᱥᱟᱱᱛᱤᱯᱩᱨ VCDC ᱨᱮᱱ ᱪᱮᱭᱟᱨᱢᱮᱱ ᱯᱮᱲᱟ ᱞᱮᱠᱟᱛᱮ ᱛᱟᱦᱮᱸ ᱠᱟᱱᱟ᱾ ᱟᱨᱦᱚᱸ ᱥᱮᱞᱮᱫ ᱨᱮ ᱨᱟᱝᱜᱚᱨᱟᱝ ᱱᱟᱨᱡᱟᱨᱤ ᱦᱚᱸᱭ ᱛᱟᱦᱮᱸ ᱠᱟᱱᱟ᱾ ᱚᱠᱚᱭ ᱠᱚ ᱡᱚᱭᱮᱱᱤᱝ ᱠᱟᱱᱟ, ᱟᱫᱚ ᱩᱱᱠᱩ ᱴᱷᱮᱱ ᱠᱷᱚᱱ ᱢᱤᱫ ᱠᱟᱛᱷᱟ ᱵᱚᱱ ᱟᱸᱡᱚᱢᱟ᱾ ᱚᱱᱟ ᱫᱚ ᱛᱟᱦᱮᱸ ᱠᱟᱱᱟ BPF party ᱚᱠᱛᱮ ᱨᱮ᱾ ᱦᱟᱜᱽᱨᱟᱢᱟ ᱢᱚᱦᱤᱞᱟᱨᱤ ᱫᱚᱞᱟᱜ ᱚᱠᱛᱮ ᱨᱮ ᱱᱟᱣᱟ ᱯᱟᱨᱴᱤ ᱥᱮ ᱛᱟᱦᱮᱸ ᱠᱟᱱᱟ᱾ ᱥᱟᱹᱨᱤᱜᱮ ᱛᱤᱦᱤᱧ ᱤᱧ APPL ᱨᱤᱧ ᱡᱚᱭᱮᱱ ᱠᱮᱫᱟ ᱟᱨ ᱤᱧ ᱥᱮᱞᱮᱫ ᱛᱮ ᱵᱩᱡᱷᱟᱹᱣ ᱠᱟᱜ ᱟᱢ 700 ᱯᱞᱟᱥ ᱦᱚᱲ ᱤᱧ ᱥᱮᱞᱮᱫ ᱛᱮᱠᱚ ᱡᱚᱭᱮᱱᱤᱝ ᱮᱱᱟ᱾ ᱟᱨ ᱡᱚᱭᱮᱱᱤᱝ ᱨᱮᱭᱟᱜ ᱢᱤᱫᱴᱮᱱ ᱩᱫᱽᱫᱮᱥᱥᱚ ᱫᱚ ᱱᱚᱣᱟ ᱜᱮ, ᱛᱤᱦᱤᱧ ᱱᱚᱣᱟ BTC ᱨᱮ ᱚᱠᱟᱴᱟᱜ ᱫᱚ ᱯᱨᱚᱢᱳᱫ ᱵᱚᱲᱚᱣᱟᱜ ᱱᱮᱛᱨᱤᱛᱵ ᱛᱮ ᱚᱠᱟᱴᱟᱜ ᱥᱚᱨᱠᱟᱨ ᱪᱟᱞᱟᱜ ᱠᱟᱱ, ᱱᱚᱣᱟ ᱱᱮᱛᱨᱤᱛᱵ ᱧᱮᱞ ᱛᱮ ᱤᱧ ᱢᱚᱱᱨᱮ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨ ᱱᱚᱣᱟ ᱨᱟᱹᱥᱠᱟᱹ ᱫᱚ ᱱᱚᱣᱟ ᱜᱤᱧ ᱟᱹᱭᱠᱟᱹᱣ ᱠᱮᱫᱟ, ᱪᱟᱞᱟᱣᱮᱱ ᱵᱚᱪᱷᱚᱨ ᱥᱮ ᱯᱟᱨᱚᱢᱮᱱ ᱫᱤᱱ ᱞᱮᱠᱟ ᱫᱤᱱ ᱜᱮ ᱱᱤᱡᱮᱨᱮᱱ ᱵᱚᱭᱦᱟ, ᱱᱤᱡᱮᱨᱮᱱ ᱜᱚᱜᱚ ᱵᱟᱵᱟ ᱵᱟᱹᱫᱩᱠ ᱜᱩᱞᱤ ᱛᱮᱠᱚ ᱜᱚᱡᱚᱜ ᱠᱟᱱ ᱥᱮ ᱱᱤᱡᱮᱨ ᱠᱷᱚᱱ ᱠᱚ ᱟᱫ ᱠᱚ ᱨᱮᱭᱟᱜ ᱡᱟᱹᱨᱩᱲ ᱯᱟᱲᱟᱜ ᱠᱟᱱ ᱛᱟᱦᱮᱱᱟ᱾ ᱛᱤᱦᱤᱧ ᱚᱱᱟ ᱠᱚ ᱫᱤᱱ ᱵᱟᱹᱱᱩᱜ ᱠᱷᱟᱹᱛᱤᱨ ᱛᱮ ᱚᱱᱟ ᱠᱚ ᱨᱮᱭᱟᱜ ᱧᱮᱞ ᱛᱮ ᱚᱱᱟ ᱠᱚ ᱨᱮᱭᱟᱜ ᱨᱟᱹᱥᱠᱟᱹ ᱱᱮᱛᱟᱨ ᱯᱨᱚᱢᱳᱫ ᱵᱚᱲᱚᱣᱟᱜ ᱱᱮᱛᱨᱤᱛᱵ ᱛᱮ ᱚᱠᱟ ᱠᱚ ᱠᱟᱹᱢᱤ ᱠᱟᱹᱥᱱᱤ ᱪᱟᱞᱟᱜ ᱠᱟᱱ, ᱚᱱᱟ ᱠᱚ ᱠᱟᱹᱢᱤ ᱠᱟᱹᱥᱱᱤ ᱧᱮᱞ ᱛᱮ ᱢᱟᱱᱮ ᱤᱧ ᱢᱚᱱᱮ ᱵᱷᱤᱛᱨᱤ ᱠᱷᱚᱱ ᱢᱟᱱᱮ ᱜᱚᱨᱚᱵᱽ ᱤᱧ ᱟᱹᱭᱠᱟᱹᱣ ᱠᱮᱫᱟ᱾ ᱟᱨ ᱚᱱᱟᱛᱮ ᱱᱚᱣᱟ APPL ᱫᱚ ᱤᱧᱟᱹᱜ ᱤᱪᱪᱷᱟ ᱞᱮᱠᱟᱛᱮ ᱤᱧ ᱡᱚᱭᱮᱱ ᱠᱟᱱᱟ᱾ ᱛᱤᱦᱤᱧ ᱱᱚᱣᱟ APP ᱨᱮ ᱡᱚᱭᱮᱱ ᱠᱟᱜᱼᱟ ᱢᱚᱴᱟᱢᱩᱴᱤ 700 ᱯᱞᱟᱥ᱾ ᱫᱚᱦᱚᱭᱟ ᱥᱮ ᱟᱥᱤᱧ ᱫᱚᱦᱚᱭᱮᱫᱟ ᱤᱧ, ᱚᱠᱟᱴᱟᱜ ᱫᱚ ᱱᱚᱣᱟ 1 ᱱᱚᱝ ᱞᱳᱠᱥᱚᱵᱷᱟ MP election candidate, NDA candidate ᱠᱟᱱᱟ, UPPL ᱠᱷᱚᱱ ᱛᱤᱸᱜᱩ ᱠᱟᱱᱟ᱾ ᱛᱚ ᱱᱩᱭ ᱟᱥ ᱢᱮᱱᱟᱜ ᱛᱟᱞᱮᱭᱟ, ᱱᱩᱭ ᱢᱟᱱᱮ ᱞᱟᱦᱟ ᱛᱤᱱᱟᱹᱜ ᱵᱷᱳᱴ ᱛᱮᱠᱚ ᱡᱤᱛᱟᱹᱣ ᱵᱟᱲᱟᱜ ᱠᱟᱱᱟ, ᱚᱱᱟ ᱠᱷᱚᱱ ᱫᱚ ᱯᱟᱥᱮᱡ 100 ᱨᱮ 100 ᱞᱮᱠᱟᱜᱮ ᱵᱷᱳᱴᱮ ᱧᱟᱢᱟ ᱱᱩᱭ ᱫᱚ᱾ ᱢᱟᱲᱟᱝ ᱨᱮ ᱱᱚᱣᱟ ᱟᱥᱟᱢ ᱯᱷᱳᱠᱟᱥ ᱨᱮᱱ ᱨᱤᱯᱳᱨᱴᱟᱨ ᱤᱧ ᱥᱮᱫ ᱠᱷᱚᱱ ᱡᱚᱦᱟᱨ᱾ ᱛᱮᱦᱮᱧ ᱟᱞᱮ ᱞᱮ ᱡᱚᱭᱮᱱᱚᱜ ᱠᱟᱱ, ᱱᱚᱣᱟ ᱨᱮ ᱟᱥᱚᱞ ᱡᱚᱥ ᱢᱚᱛᱞᱚᱵ ᱫᱚ ᱱᱚᱣᱟ ᱠᱟᱱ ᱜᱮᱭᱟ, ᱡᱮᱢᱚᱱ ᱦᱤᱡᱩᱜ ᱠᱟᱱ ᱫᱤᱱ ᱨᱮ ᱛᱤᱱᱟᱹᱜ ᱟᱵᱚ ᱦᱚᱲ ᱢᱤᱢᱤᱫ ᱰᱮᱵᱷᱞᱚᱯᱢᱮᱱᱴ ᱪᱷᱮᱛᱨᱚ ᱨᱮ ᱟᱹᱰᱤ ᱯᱤᱥ ᱯᱚᱨᱟ ᱨᱮ ᱢᱮᱱᱟᱜ ᱠᱚᱣᱟ, ᱤᱱᱟᱹᱜ ᱵᱟᱠᱚ ᱵᱮᱸᱜᱮᱫ ᱞᱩᱛᱩᱨ ᱠᱟᱣᱟᱜ ᱠᱚᱣᱟ᱾ ᱡᱮᱢᱚᱱ ᱛᱮᱦᱮᱧ ᱱᱚᱣᱟ ᱠᱚ ᱵᱮᱸᱜᱮᱫ ᱞᱩᱛᱩᱨ ᱠᱚ, ᱟᱨ ᱚᱱᱟ ᱥᱮᱫ ᱛᱮ ᱡᱮᱢᱚᱱ ᱟᱵᱚ ᱦᱚᱲᱟᱜ ᱢᱤᱫ ᱵᱟᱨ ᱥᱩᱵᱤᱫᱷᱟ ᱥᱮ ᱚᱥᱩᱵᱤᱫᱷᱟ ᱠᱚ ᱚᱪᱚᱜᱚᱜ, ᱥᱩᱵᱤᱫᱷᱟ ᱦᱤᱡᱩᱜ, ᱟᱨ ᱤᱱᱟᱹ ᱥᱮᱫ ᱛᱮ ᱡᱮᱢᱚᱱ ᱟᱵᱚ ᱦᱚᱲ ᱢᱤᱫᱴᱮᱱ ᱯᱟᱹᱛᱭᱟᱹᱣ ᱨᱮᱠᱚ ᱛᱟᱦᱮᱱ᱾ ᱟᱨ ᱵᱟᱹᱲᱛᱤ ᱠᱟᱛᱮ ᱱᱚᱣᱟᱧ ᱱᱮᱦᱚᱨᱚᱜ ᱠᱟᱱᱟ, ᱛᱮᱦᱮᱧ ᱱᱚᱣᱟ BTC ᱮᱞᱟᱠᱟ ᱨᱮ ᱟᱭᱢᱟ ᱩᱛᱟᱹᱨ ᱦᱚᱲ ᱦᱟᱥᱟ ᱯᱟᱴᱟ ᱵᱟᱠᱚ ᱧᱟᱢ ᱧᱟᱢ ᱟᱠᱟᱫᱟ᱾ ᱡᱮᱢᱚᱱ ᱤᱧ ᱥᱮᱫ ᱠᱷᱚᱱ ᱱᱚᱣᱟᱧ ᱱᱮᱦᱚᱨ ᱮᱫᱟ, ᱡᱮᱢᱚᱱ ᱱᱚᱣᱟ ᱵᱤᱴᱤᱥᱤ ᱨᱮᱱ ᱪᱤᱯ ᱯᱨᱚᱢᱳᱫ ᱵᱚᱲᱚ ᱥᱟᱨ, ᱤᱱᱟᱹ ᱠᱟᱛᱮ ᱟᱥᱟᱢ ᱠᱮᱵᱤᱱᱮᱴ ᱨᱮᱱ ᱢᱚᱱᱛᱨᱤ, ᱡᱮᱢᱚᱱ ᱟᱠᱚ ᱛᱟᱞᱟᱨᱮ ᱜᱟᱯᱟᱞᱢᱟᱨᱟᱣ ᱠᱟᱛᱮ ᱡᱮᱢᱚᱱ ᱟᱹᱰᱤ ᱩᱥᱟᱹᱨᱟ ᱠᱚᱢ ᱥᱚᱢᱚᱭ ᱛᱮ ᱱᱚᱣᱟ ᱵᱤᱴᱤᱥᱤ ᱵᱟᱥᱤᱱᱫᱟ ᱚᱠᱚᱭ ᱫᱚ ᱟᱹᱫᱤᱵᱟᱹᱥᱤ ᱛᱮᱦᱮᱧ ᱦᱟᱥᱟ ᱯᱟᱴᱟ ᱠᱷᱚᱱ ᱵᱚᱧᱪᱤᱛ ᱨᱮ ᱢᱮᱱᱟᱜ ᱠᱚᱣᱟ, ᱡᱮᱢᱚᱱ ᱩᱱᱠᱩ ᱟᱹᱰᱤ ᱠᱚᱴᱠᱚᱴᱤᱭᱟ ᱵᱷᱟᱵᱮ ᱠᱚ ᱧᱟᱢ᱾ ᱟᱨ ᱚᱠᱟᱴᱟᱜ ᱫᱚ ᱛᱮᱦᱮᱧ ᱵᱤᱴᱤᱥᱤ ᱨᱮ ᱥᱟᱨᱟ ᱟᱥᱟᱢ ᱨᱮ ᱢᱮᱛᱟᱜ ᱢᱮ ᱪᱟ ᱡᱚᱱᱚᱜᱳᱥᱴᱤ ᱢᱮᱱ ᱠᱟᱛᱮ ᱠᱟᱥᱴ ᱥᱟᱨᱴᱤᱯᱷᱤᱠᱮᱴ ᱠᱚ ᱤᱥᱩᱭᱮᱫ ᱠᱟᱱ, ᱱᱚᱣᱟ ᱫᱚ ᱟᱹᱰᱤ ᱩᱥᱟᱹᱨᱟ ᱵᱚᱱᱫᱚ ᱡᱟᱹᱨᱩᱲᱟ᱾ ᱡᱮᱦᱮᱛᱩ ᱚᱱᱟ ᱵᱟᱝ ᱵᱚᱱᱫᱚ ᱞᱮᱱᱠᱷᱟᱱ ᱛᱮᱦᱮᱧ ᱱᱚᱣᱟ ᱵᱤᱴᱤᱥᱤ ᱨᱮ ᱥᱮ ᱟᱥᱟᱢ ᱨᱮᱦᱚᱸ ᱛᱮᱦᱮᱧ ᱟᱵᱚ ᱢᱤᱫᱴᱮᱱ ᱡᱟᱹᱛ ᱦᱤᱥᱟᱹᱵ ᱛᱮ ᱢᱤᱫᱴᱮᱱ ᱩᱯᱨᱩᱢ ᱠᱚ ᱪᱟᱵᱟᱜ ᱠᱟᱱᱟ᱾ ᱟᱨ ᱱᱚᱣᱟ ᱦᱚᱸ ᱟᱞᱮ ᱯᱨᱚᱢᱳᱫ ᱵᱚᱲᱚ ᱴᱷᱮᱱ ᱱᱮᱦᱚᱨ ᱞᱮ ᱫᱚᱦᱚᱭᱮᱫ ᱠᱟᱱᱟ, ᱚᱱᱟ ᱪᱟ ᱡᱚᱱᱚᱜᱳᱥᱴᱤ ᱞᱮᱠᱟᱛᱮ ᱚᱠᱟᱴᱟᱜ ᱥᱟᱨᱴᱤᱯᱷᱤᱠᱮᱴ ᱠᱚ ᱤᱥᱩᱭᱮᱫ ᱠᱟᱱ, ᱢᱮᱛᱟᱜ ᱢᱮ ᱠᱟᱥᱴ ᱥᱟᱨᱴᱤᱯᱷᱤᱠᱮᱴ, ᱚᱱᱟ ᱠᱚᱫᱚ ᱡᱮᱢᱚᱱ ᱟᱹᱰᱤ ᱩᱥᱟᱹᱨᱟᱭ ᱵᱚᱱᱫᱚᱭ᱾ ᱟᱨ ᱱᱚᱣᱟ ᱵᱤᱴᱤᱥᱤ ᱠᱮᱵᱤᱱᱮᱴ ᱨᱮᱦᱚᱸ ᱱᱚᱣᱟ ᱡᱮᱢᱚᱱ ᱠᱮᱵᱤᱱᱮᱴ ᱨᱮ ᱯᱟᱥ ᱠᱟᱛᱮ ᱡᱮᱢᱚᱱ ᱟᱥᱟᱢ ᱠᱮᱵᱤᱱᱮᱴ ᱦᱟᱹᱵᱤᱡ ᱱᱚᱣᱟ ᱠᱟᱛᱷᱟ ᱠᱚ ᱪᱟᱞᱟᱜ᱾ ᱟᱨ ᱚᱱᱟ ᱠᱚ ᱯᱟᱹᱛᱭᱟᱹᱣ ᱠᱟᱛᱮ ᱛᱮᱦᱮᱧ ᱟᱞᱮ ᱱᱚᱣᱟ ᱤᱭᱩᱯᱤᱯᱤᱮᱞ ᱨᱮ ᱟᱞᱮ ᱞᱮ ᱥᱟᱯᱳᱨᱴᱮᱫ ᱠᱟᱱᱟ᱾ ᱟᱨ ᱦᱤᱡᱩᱜ ᱠᱟᱱ ᱫᱤᱱ ᱨᱮ ᱛᱤᱱᱟᱹᱜ ᱟᱵᱚ ᱟᱹᱫᱤᱵᱟᱹᱥᱤ ᱠᱚ ᱢᱮᱱᱟᱜ ᱠᱚᱣᱟ, ᱢᱮᱛᱟᱜ ᱢᱮ ᱥᱟᱱᱛᱟᱞ, ᱢᱩᱰᱟᱹ, ᱩᱨᱟᱹᱣ, ᱠᱷᱟᱹᱲᱤᱭᱟ, ᱡᱚᱛᱚ ᱠᱚ ᱡᱮᱢᱚᱱ ᱢᱤᱫ ᱞᱮᱠᱟᱛᱮ ᱥᱠᱤᱢ ᱠᱚ ᱥᱮ ᱰᱟᱦᱟᱨ ᱠᱚ ᱡᱮᱢᱚᱱ ᱥᱩᱵᱤᱫᱷᱟ ᱠᱚ ᱧᱟᱢ᱾ ᱮᱱᱛᱮ ᱛᱮᱦᱮᱧ ᱵᱚᱱ ᱧᱮᱞ ᱠᱮᱭᱟ, ᱛᱮᱦᱮᱧ ᱟᱵᱚ ᱟᱹᱫᱤᱵᱟᱹᱥᱤ ᱠᱚ ᱡᱟᱭᱜᱟ ᱨᱮ ᱛᱮᱦᱮᱧ ᱦᱟᱹᱵᱤᱡ ᱛᱮ ᱪᱟᱞᱟᱣᱮᱱ ᱵᱚᱪᱷᱚᱨ 17 ᱵᱚᱪᱷᱚᱨ ᱛᱮᱦᱮᱧ ᱵᱤᱯᱤᱮᱯᱷ ᱮ ᱨᱟᱡᱽ ᱠᱮᱫᱟ, ᱮᱱᱨᱮᱦᱚᱸ ᱰᱟᱦᱟᱨ ᱠᱚ ᱛᱮᱦᱮᱧ ᱟᱹᱰᱤ ᱵᱟᱝ ᱰᱮᱵᱷᱞᱚᱯ ᱠᱟᱱᱟ᱾ ᱰᱮᱵᱷᱞᱚᱯ ᱠᱟᱱ ᱜᱮᱭᱟ ᱢᱤᱫ ᱢᱤᱫ ᱟᱲᱮ ᱟᱲᱮ ᱛᱮ ᱵᱟᱪᱷᱟᱣ ᱵᱟᱪᱷᱟᱣ ᱛᱮ, ᱢᱮᱱᱠᱷᱟᱱ ᱛᱮᱦᱮᱧ ᱟᱵᱚ ᱥᱟᱱᱛᱟᱞ ᱟᱛᱳ ᱫᱚ ᱟᱹᱰᱤ ᱟᱱᱰᱮᱵᱷᱞᱚᱯ ᱢᱮᱱᱟᱜᱼᱟ᱾ ᱰᱟᱦᱟᱨ ᱪᱮᱫ ᱞᱮᱠᱟ ᱥᱮᱫᱟᱭ ᱜᱩᱰᱩ ᱰᱟᱦᱟᱨ ᱞᱮᱠᱟ ᱛᱟᱦᱮᱸ ᱠᱟᱱᱟ, ᱚᱱᱠᱟ ᱜᱮ ᱢᱮᱱᱟᱜᱼᱟ᱾ ᱚᱱᱟ ᱤᱭᱟᱹᱛᱮ ᱤᱧ ᱥᱮᱫ ᱠᱷᱚᱱ ᱱᱮᱦᱚᱨᱤᱧ ᱫᱚᱦᱚᱭᱮᱫ ᱠᱟᱱᱟ, ᱵᱤᱴᱤᱥᱤ ᱨᱮᱱ ᱪᱤᱯ ᱚᱠᱟ ᱫᱚ ᱱᱤᱛᱚᱜ 1.5 ᱵᱚᱪᱷᱚᱨ ᱵᱟᱹᱠᱤ ᱢᱮᱱᱟᱜᱼᱟ, ᱛᱤᱱᱟᱹᱜ ᱥᱟᱱᱛᱟᱞ ᱵᱷᱤᱞᱮᱡᱽ ᱠᱚ ᱢᱮᱱᱟᱜᱼᱟ, ᱡᱮᱢᱚᱱ ᱢᱚᱰᱟᱨᱱ ᱵᱷᱤᱞᱮᱡᱽ ᱦᱩᱭᱩᱜ, ᱰᱟᱦᱟᱨ ᱠᱚᱦᱚᱸ ᱠᱚᱢᱯᱞᱤᱴᱚᱜ, ᱟᱨ ᱦᱤᱡᱩᱜ ᱪᱟᱞᱟᱜ ᱠᱟᱱ ᱥᱠᱩᱞ ᱜᱤᱫᱽᱨᱟᱹ ᱠᱚ ᱡᱮᱢᱚᱱ ᱥᱟᱭ ᱥᱩᱵᱤᱫᱷᱟ ᱠᱚ ᱪᱟᱞᱟᱣ ᱫᱟᱲᱮᱭᱟᱜ᱾ ᱟᱨ ᱤᱱᱟᱹ ᱠᱟᱛᱮ ᱛᱤᱱᱟᱹᱜ ᱟᱹᱫᱤᱵᱟᱹᱥᱤ ᱮᱞᱟᱠᱟ ᱨᱮ ᱛᱮᱦᱮᱧ ᱢᱤᱢᱤᱫ ᱮᱞᱯᱤ ᱥᱠᱩᱞ ᱠᱚ ᱢᱮᱱᱟᱜᱼᱟ, ᱚᱱᱟ ᱮᱞᱯᱤ ᱥᱠᱩᱞ ᱨᱮ ᱴᱤᱪᱟᱨ ᱵᱟᱹᱱᱩᱜ ᱠᱚᱣᱟ᱾ ᱟᱨ ᱚᱱᱟ ᱞᱮᱠᱟᱛᱮ ᱛᱮᱦᱮᱧ ᱟᱹᱫᱤᱵᱟᱹᱥᱤ ᱠᱚᱨᱮᱱ ᱜᱤᱫᱽᱨᱟᱹ ᱫᱚ ᱞᱟᱦᱟ ᱥᱮᱫ ᱵᱟᱠᱚ ᱯᱟᱲᱦᱟᱣ ᱫᱟᱲᱮᱭᱟᱜ ᱠᱟᱱᱟ᱾ ᱮᱱᱛᱮᱫ ᱩᱱᱠᱩ ᱫᱚ ᱢᱚᱡᱽ ᱠᱮᱞᱟᱥ ᱜᱮ ᱵᱟᱠᱚ ᱧᱟᱢᱮᱫ ᱛᱮ ᱛᱮᱦᱮᱧ ᱦᱟᱭ ᱥᱠᱩᱞ ᱨᱮ ᱥᱮᱱ ᱠᱟᱛᱮ ᱨᱮᱦᱚᱸ ᱱᱩᱠᱩ ᱟᱹᱰᱤ ᱩᱛᱟᱹᱨ ᱠᱚ ᱢᱟᱭᱱᱟᱥᱚᱜ ᱠᱟᱱᱟ᱾ ᱟᱨ ᱚᱱᱠᱟ ᱞᱮᱠᱟᱛᱮ ᱱᱟᱢᱵᱟᱨ ᱠᱚ ᱵᱟᱠᱚ ᱧᱟᱢ ᱮᱫᱟ᱾ ᱚᱱᱟ ᱦᱚᱸ ᱡᱮᱢᱚᱱ ᱥᱚᱨᱠᱟᱨ ᱠᱚᱴᱠᱚᱴᱤᱭᱟ ᱵᱷᱟᱵᱮ ᱛᱮᱦᱮᱧ ᱟᱠᱚᱣᱟᱜ, ᱪᱮᱫ ᱠᱚ ᱢᱮᱱᱟ, ᱯᱚᱨᱤᱠᱠᱷᱟ ᱮᱢ ᱠᱟᱛᱮ ᱥᱮ ᱤᱱᱴᱟᱨᱵᱷᱤᱭᱩ ᱦᱟᱛᱟᱣ ᱠᱟᱛᱮ ᱢᱤᱢᱤᱫ ᱥᱠᱩᱞ ᱨᱮ ᱪᱟᱹᱠᱨᱤ ᱠᱚ ᱮᱢ ᱫᱟᱲᱮᱭᱟᱠᱚ, ᱛᱚᱵᱮ ᱟᱹᱱᱤᱡ ᱢᱤᱫᱴᱮᱱ ᱟᱥᱟᱢ ᱫᱤᱥᱚᱢ ᱨᱮ ᱟᱹᱫᱤᱵᱟᱹᱥᱤ ᱦᱚᱸᱠᱚ ᱰᱮᱵᱷᱞᱚᱯᱚᱜᱼᱟ᱾ ᱟᱨ ᱚᱱᱠᱟᱛᱮ ᱟᱵᱚ ᱞᱟᱦᱟ ᱥᱮᱫ ᱵᱚᱱ ᱛᱟᱲᱟᱢ ᱤᱫᱤᱭᱟ᱾ ᱡᱚᱭᱚᱱᱛᱚ ᱵᱚᱥᱩᱢᱚᱛᱟᱨᱤ ᱫᱟᱲᱮᱭᱟᱜ ᱵᱷᱳᱨ ᱞᱮ ᱜᱚᱲᱚᱣᱟᱭᱟ ᱟᱨ ᱵᱷᱳᱴ ᱞᱮ ᱮᱢᱟᱭᱟ᱾ ᱟᱨ ᱟᱥᱚᱜ ᱠᱟᱱᱟ 1,20,000 ᱛᱮ ᱡᱤᱛᱟᱹᱜᱼᱟ᱾